ᱟᱨᱮᱢ ᱵᱟᱰᱟᱭᱟ, ᱚᱲᱟᱜ ᱨᱮᱱ ᱦᱚᱲ ᱵᱟᱯᱞᱟ ᱠᱚ ᱴᱷᱤᱠᱮᱫ ᱛᱤᱧᱟᱹ᱾ ᱤᱧ ᱫᱚ ᱟᱹᱰᱤ ᱵᱚᱛᱚᱨᱤᱧ ᱵᱩᱡᱷᱟᱹᱣ ᱮᱫᱟ, ᱯᱟᱪᱷᱮ ᱠᱚ ᱡᱟᱶᱟᱭ ᱠᱟᱹᱧᱟ᱾ ᱵᱟᱝᱟ, ᱚᱱᱠᱟᱱ ᱠᱟᱛᱷᱟ ᱫᱚ ᱟᱞᱚᱢ ᱢᱮᱱᱟ᱾ ᱤᱧ ᱫᱚ ᱟᱢ ᱵᱮᱜᱚᱨ ᱢᱤᱫ ᱜᱷᱟᱹᱲᱤ ᱦᱚᱸ ᱵᱟᱹᱧ ᱛᱟᱦᱮᱸ ᱫᱟᱲᱮᱭᱟᱜᱼᱟ᱾ ᱟᱢ ᱫᱚ ᱚᱠᱚᱭ? ᱱᱩᱠᱤᱱ ᱨᱮᱱ ᱨᱟᱭᱵᱟᱨᱤᱡ? ᱧᱮᱞ ᱢᱮ ᱢᱟᱨᱟᱢᱵᱟ, ᱱᱮᱛᱟᱨ ᱫᱚ ᱡᱩᱜᱽ ᱵᱚᱫᱚᱞ ᱮᱱᱟ, ᱟᱵᱚᱣᱟᱜ ᱩᱭᱦᱟᱹᱨ ᱦᱚᱸ ᱵᱚᱫᱚᱞ ᱫᱚᱨᱠᱟᱨ᱾ ᱟᱨ ᱩᱭᱦᱟᱹᱨ ᱵᱚᱫᱚᱞ ᱞᱮᱱᱠᱷᱟᱡ ᱟᱵᱚᱣᱟᱜ ᱡᱤᱵᱚᱱ ᱨᱮ ᱥᱟᱱᱟᱢ ᱡᱤᱱᱤᱥ ᱜᱮ ᱢᱚᱡᱽ ᱵᱩᱡᱷᱟᱹᱜᱼᱟ᱾ ᱟᱢ ᱤᱧᱟᱹᱜ ᱠᱩᱠᱢᱩᱢ ᱵᱷᱟᱸᱜᱚᱲ ᱠᱟᱫ ᱛᱤᱧᱟ᱾ ᱟᱢ ᱫᱚ ᱱᱚᱣᱟ ᱫᱷᱟᱹᱨᱛᱤ ᱨᱮ ᱵᱟᱧᱪᱟᱣ ᱞᱟᱹᱜᱤᱫ ᱦᱚᱠ ᱫᱚ ᱵᱟᱹᱱᱩᱜᱼᱟ᱾ ᱟᱢ ᱫᱚ ᱛᱮᱦᱮᱧ ᱱᱚᱣᱟ ᱫᱷᱟᱹᱨᱛᱤ ᱨᱮ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ᱾ ᱟᱨ ᱛᱤᱦᱤᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱡᱮᱭᱥᱮ ᱠᱤ ᱱᱚᱣᱟ ᱮᱦᱚᱵ ᱢᱤᱫᱴᱮᱡ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱵᱷᱤᱰᱤᱭᱳ ᱠᱞᱤᱯ ᱵᱟᱨᱮ ᱛᱮᱜᱮ ᱵᱚᱱ ᱜᱟᱞᱢᱟᱨᱟᱜ ᱠᱟᱱᱟ᱾ ᱡᱮᱭᱥᱮ ᱠᱤ ᱢᱤᱫᱴᱮᱡ ᱥᱟᱱᱛᱟᱞᱤ ᱯᱷᱤᱞᱢ ᱨᱮᱭᱟᱜ ᱯᱳᱥᱴᱟᱨ ᱠᱚ ᱨᱤᱞᱤᱡᱽ ᱞᱮᱫ, ᱚᱱᱟ ᱥᱟᱱᱛᱟᱞᱤ ᱯᱷᱤᱞᱢ ᱨᱮᱭᱟᱜ ᱧᱩᱛᱩᱢ ᱫᱚ ᱛᱟᱦᱮᱸ ᱠᱟᱱᱟ ᱦᱨᱤᱫᱚᱭ ᱨᱟᱱᱤ᱾ ᱟᱨ ᱱᱚᱣᱟ ᱦᱨᱤᱫᱚᱭ ᱨᱟᱱᱤ ᱯᱷᱤᱞᱢ ᱜᱮ ᱟᱵᱚ ᱴᱨᱮᱞᱟᱨ ᱵᱷᱤᱰᱤᱭᱳ ᱠᱚ ᱟᱹᱜᱩ ᱥᱚᱫᱚᱨ ᱠᱟᱜ ᱛᱟᱵᱚᱱᱟ᱾ ᱛᱚ ᱱᱚᱣᱟ ᱦᱨᱤᱫᱚᱭ ᱨᱟᱱᱤ ᱯᱷᱤᱞᱢ ᱨᱮᱭᱟᱜ ᱴᱨᱮᱞᱟᱨ ᱵᱷᱤᱰᱤᱭᱳ ᱠᱚ ᱟᱹᱜᱩ ᱥᱚᱫᱚᱨ ᱠᱟᱜ ᱛᱟᱵᱚᱱᱟ, ᱚᱱᱟ ᱫᱚ ᱦᱩᱭᱩᱜ ᱠᱟᱱᱟ ᱛᱤᱨ ᱵᱩᱨᱩ ᱯᱨᱚᱰᱟᱠᱥᱚᱱ ᱭᱩᱴᱤᱭᱩᱵ ᱪᱮᱱᱮᱞ ᱨᱮᱠᱚ ᱟᱯᱞᱳᱰ ᱠᱟᱫᱟ᱾ ᱛᱤᱨ ᱵᱩᱨᱩ ᱯᱨᱚᱰᱟᱠᱥᱚᱱ ᱥᱮᱫ ᱠᱷᱚᱱ ᱢᱤᱫᱴᱮᱡ ᱥᱟᱱᱛᱟᱞᱤ ᱯᱷᱤᱞᱢ ᱠᱚ ᱛᱮᱭᱟᱨ ᱠᱟᱫ ᱛᱟᱵᱚᱱ ᱥᱮ ᱠᱚ ᱵᱮᱱᱟᱣ ᱠᱟᱫ ᱛᱟᱵᱚᱱ, ᱚᱱᱟ ᱨᱮ ᱢᱮᱱ ᱢᱮᱱ ᱟᱨᱴᱤᱥᱴ ᱟᱨ ᱢᱚᱡᱽ ᱢᱚᱡᱽ ᱠᱟᱞᱟᱠᱟᱨ ᱚᱠᱚᱭ ᱠᱚ ᱢᱮᱱᱟᱜ ᱠᱚᱣᱟ᱾ ᱟᱨ ᱦᱨᱤᱫᱚᱭ ᱨᱟᱱᱤ ᱯᱷᱤᱞᱢ ᱨᱮ ᱢᱚᱡᱽ ᱢᱚᱡᱽ ᱟᱨᱴᱤᱥᱴ ᱢᱮᱱᱟᱜ ᱠᱚᱣᱟ, ᱢᱚᱡᱽ ᱢᱚᱡᱽ ᱠᱟᱞᱟᱠᱟᱨ ᱢᱮᱱᱟᱜ ᱠᱚᱣᱟ᱾ ᱱᱚᱣᱟ ᱨᱮ ᱦᱤᱨᱳ ᱞᱮᱠᱟ ᱛᱮᱵᱚᱱ ᱵᱟᱲᱟᱭ ᱠᱟᱫᱮ, ᱡᱟᱦᱟᱸ ᱫᱚ ᱟᱵᱚ ᱥᱟᱱᱛᱷᱟᱞᱤ ᱨᱮ ᱦᱩᱭᱩᱜ ᱠᱟᱱ, ᱱᱚᱣᱟ ᱥᱟᱱᱛᱷᱟᱞᱤ ᱤᱱᱰᱟᱥᱴᱨᱤ ᱨᱮ ᱯᱩᱨᱟᱹ ᱛᱟᱦᱟᱞᱠᱟᱭ ᱢᱟᱪᱟᱣ ᱟᱠᱟᱫ, ᱩᱱᱤ ᱫᱚ ᱦᱩᱭᱩᱜ ᱠᱟᱱ ᱨᱟᱠᱮᱥ ᱦᱟᱸᱥᱫᱟ᱾ ᱟᱨ ᱥᱟᱶᱛᱮ ᱱᱚᱣᱟ ᱥᱟᱱᱛᱷᱟᱞ ᱥᱮ ᱱᱩᱭᱟᱜ ᱵᱷᱤᱰᱤᱭᱳ ᱦᱚᱸ ᱟᱹᱰᱤ ᱞᱤᱠᱤᱲ ᱦᱤᱡᱩᱜ ᱠᱟᱱ ᱛᱟᱭ, ᱟᱹᱰᱤ ᱢᱚᱡᱽ ᱢᱚᱡᱽ ᱵᱷᱤᱰᱤᱭᱳ ᱦᱤᱡᱩᱜ ᱠᱟᱱ ᱛᱟᱭ, ᱥᱮ ᱵᱚᱱ ᱧᱮᱞ ᱟᱠᱟᱫᱮ ᱫᱤᱱᱟᱹᱢ ᱜᱮ ᱭᱩᱴᱤᱭᱩᱵ ᱨᱮ᱾ ᱡᱟᱦᱟᱸᱭ ᱦᱩᱭᱩᱜ ᱠᱟᱱ ᱱᱩᱭ ᱫᱚ ᱥᱮᱯᱷᱟᱞᱤ ᱦᱮᱢᱵᱨᱚᱢ᱾ ᱟᱨ ᱨᱟᱠᱮᱥ ᱦᱟᱸᱥᱫᱟ ᱟᱨ ᱥᱮᱯᱷᱟᱞᱤ ᱦᱮᱢᱵᱨᱚᱢ ᱛᱟᱹᱠᱤᱱᱟᱜ ᱵᱷᱤᱰᱤᱭᱳ ᱢᱟ ᱟᱹᱰᱤ ᱛᱟᱦᱟᱞᱠᱟ ᱠᱤᱱ ᱢᱟᱪᱟᱜ ᱠᱟᱱᱟ ᱱᱚᱣᱟ ᱭᱩᱴᱤᱭᱩᱵ ᱨᱮ ᱥᱮ ᱱᱚᱣᱟ ᱥᱟᱱᱛᱟᱲ ᱥᱚᱢᱟᱡᱽ ᱨᱮ᱾ ᱚᱱᱠᱟ ᱜᱮ ᱥᱟᱶᱛᱮ ᱱᱚᱣᱟ ᱦᱨᱤᱫᱚᱭ ᱨᱟᱱᱤ ᱯᱷᱤᱞᱢ ᱨᱮᱦᱚᱸ ᱟᱹᱰᱤ ᱛᱟᱦᱟᱞᱠᱟ, ᱟᱹᱰᱤ ᱢᱚᱡᱽ ᱢᱚᱡᱽ ᱠᱟᱞᱟᱠᱟᱨ ᱚᱠᱚᱭ ᱠᱚ ᱟᱨᱦᱚᱸ ᱢᱮᱱᱟᱜ ᱠᱚᱣᱟ᱾ ᱛᱚ ᱵᱟᱰᱟᱭ ᱦᱚᱪᱚ ᱵᱚᱱᱟᱹᱧ, ᱱᱚᱣᱟ ᱨᱮ ᱢᱚᱡᱽ ᱢᱚᱡᱽ ᱠᱟᱞᱟᱠᱟᱨ ᱢᱮᱱᱟᱜ ᱠᱚᱣᱟ, ᱡᱟᱦᱟᱸ ᱫᱚ ᱱᱚᱣᱟ ᱰᱟᱭᱨᱮᱠᱴᱚᱨ ᱞᱮᱠᱟ ᱛᱮᱵᱚᱱ ᱵᱟᱲᱟᱭ ᱤᱫᱤ ᱠᱟᱱ ᱠᱟᱹᱱᱦᱟᱹᱭ ᱦᱟᱸᱥᱫᱟ, ᱡᱟᱦᱟᱸ ᱫᱚ ᱱᱩᱭᱟᱜ ᱥᱟᱱᱛᱟᱞᱤ ᱯᱷᱤᱞᱢ ᱵᱚᱱ ᱧᱮᱞ ᱟᱠᱟᱫ ᱜᱮ᱾ ᱥᱟᱱᱛᱟᱞᱤ ᱱᱚᱣᱟ ᱦᱨᱤᱫᱚᱭ ᱨᱟᱱᱤ ᱯᱷᱤᱞᱢ ᱨᱮ ᱢᱮᱛᱟᱜ ᱢᱮ ᱥᱴᱳᱨᱤ, ᱱᱚᱣᱟ ᱠᱟᱹᱴᱤᱡ ᱠᱟᱹᱴᱤᱡ ᱠᱟᱛᱷᱟ ᱞᱟᱹᱭ ᱠᱟᱛᱮ ᱟᱨ ᱥᱮ ᱛᱚᱞ ᱡᱚᱲᱟᱣ ᱠᱟᱛᱮ ᱚᱠᱚᱭᱮ ᱛᱚᱲᱟᱣ ᱟᱠᱟᱫ ᱛᱟᱵᱚᱱ ᱥᱮ ᱚᱠᱚᱭᱮ ᱚᱞ ᱟᱠᱟᱫ ᱛᱟᱵᱚᱱᱟ ᱱᱚᱣᱟ ᱦᱨᱤᱫᱚᱭ ᱨᱟᱱᱤ ᱯᱷᱤᱞᱢ ᱨᱮ ᱥᱴᱳᱨᱤ ᱫᱚ ᱚᱠᱚᱭᱮ ᱰᱟᱞᱟᱣ ᱟᱠᱟᱫᱟ ᱥᱮ ᱚᱠᱚᱭᱮ ᱫᱚᱦᱚ ᱟᱠᱟᱫᱟ, ᱚᱠᱚᱭᱮ ᱚᱞ ᱟᱠᱟᱫ ᱛᱟᱵᱚᱱᱟ? ᱛᱚ ᱱᱤᱭᱟᱹ ᱟᱹᱰᱤ ᱢᱟᱨᱟᱝ ᱠᱩᱠᱞᱤ ᱛᱟᱦᱮᱱ ᱠᱟᱱᱟ, ᱡᱟᱦᱟᱸ ᱫᱚ ᱟᱵᱚ ᱵᱚᱱ ᱧᱮᱞ ᱟᱠᱟᱫᱟ ᱥᱮ ᱵᱚᱱ ᱵᱟᱰᱟᱭ ᱟᱠᱟᱫᱟ ᱟᱹᱰᱤ ᱢᱚᱡᱽ ᱢᱚᱡᱽ ᱠᱟᱹᱦᱱᱤ, ᱟᱹᱰᱤ ᱢᱚᱡᱽ ᱢᱚᱡᱽ᱾ ᱩᱱᱤ ᱫᱚ ᱦᱩᱭᱩᱜ ᱠᱟᱱᱟ, ᱱᱚᱣᱟ ᱥᱴᱳᱨᱤ ᱡᱟᱦᱟᱸᱭ ᱵᱮᱱᱟᱣ ᱟᱠᱟᱫ, ᱩᱱᱤ ᱫᱚ ᱦᱩᱭᱩᱜ ᱠᱟᱱᱟ ᱞᱚᱪᱷᱢᱚᱱ ᱢᱟᱨᱟᱱᱰᱤ᱾ ᱱᱩᱭ ᱞᱚᱪᱷᱢᱚᱱ ᱢᱟᱨᱟᱱᱰᱤ ᱡᱟᱦᱟᱸ ᱫᱚ ᱟᱹᱰᱤ ᱢᱚᱡᱽ ᱢᱚᱡᱽ ᱠᱟᱹᱦᱱᱤ ᱚᱞ ᱫᱟᱲᱮᱭᱟᱜᱼᱟ ᱥᱮ ᱟᱹᱰᱤ ᱢᱚᱡᱽ ᱢᱚᱡᱽ ᱥᱴᱳᱨᱤ ᱵᱮᱱᱟᱣ ᱫᱟᱲᱮᱭᱟᱜᱼᱟ᱾ ᱟᱨ ᱡᱮᱭᱥᱮ ᱵᱚᱱ ᱵᱟᱲᱟᱭ, ᱱᱚᱣᱟ ᱯᱷᱤᱞᱢ ᱫᱚ ᱚᱠᱚᱭ ᱦᱚᱛᱮᱛᱮ ᱵᱮᱱᱟᱜ ᱠᱟᱱᱟ ᱥᱮ ᱱᱚᱣᱟ ᱯᱷᱤᱞᱢ ᱨᱮ ᱯᱨᱚᱰᱟᱠᱥᱚᱱ ᱫᱚ ᱚᱠᱚᱭ ᱠᱟᱱᱟᱭ? ᱛᱚ ᱱᱚᱣᱟ ᱨᱮᱱ ᱯᱨᱚᱰᱟᱠᱥᱚᱱ ᱦᱩᱭᱩᱜ ᱠᱟᱱᱟ ᱡᱟᱦᱟᱸ ᱫᱚ ᱯᱚᱞᱞᱚᱵᱤ᱾ ᱱᱩᱭ ᱱᱤᱱᱟᱹᱜ ᱢᱚᱡᱽ ᱟᱲᱟᱝ, ᱱᱤᱱᱟᱹᱜ ᱢᱚᱡᱽ ᱨᱚᱲ ᱟᱨ ᱱᱤᱱᱟᱹᱜ ᱢᱚᱡᱽ ᱠᱟᱹᱦᱱᱤ ᱨᱮ ᱚᱠᱟ ᱨᱮᱭᱟᱜ ᱥᱴᱩᱰᱤᱭᱳ ᱨᱮᱠᱚ ᱨᱮᱠᱚᱨᱰᱤᱝ ᱠᱟᱛᱮ ᱱᱤᱱᱟᱹᱜ ᱢᱚᱡᱽ ᱟᱲᱟᱝ ᱫᱚ ᱦᱤᱡᱩᱜ ᱠᱟᱱᱟ, ᱥᱮ ᱱᱚᱣᱟ ᱨᱮ ᱥᱤᱝᱜᱟᱨ ᱠᱚᱫᱚ ᱚᱠᱚᱭ ᱠᱚ ᱢᱮᱱᱟᱜ ᱠᱚᱣᱟ, ᱥᱮ ᱡᱮᱢᱚᱱ ᱱᱚᱣᱟ ᱯᱷᱤᱞᱢ ᱨᱮ ᱥᱮᱨᱮᱧ ᱠᱚ ᱵᱟᱝ ᱛᱟᱦᱮᱱ ᱠᱷᱟᱡ ᱥᱮ ᱠᱚᱢᱮᱰᱤ ᱵᱟᱝ ᱛᱟᱦᱮᱱ ᱠᱷᱟᱡ ᱛᱚ ᱢᱚᱡᱽ ᱜᱮ ᱵᱟᱝ ᱵᱩᱡᱷᱟᱹᱜᱼᱟ᱾ ᱚᱱᱟᱛᱮ ᱥᱮᱨᱮᱧ ᱞᱟᱹᱜᱤᱫ ᱛᱮ ᱟᱵᱚᱨᱮᱱ ᱡᱟᱦᱟᱸ ᱵᱚᱱ ᱵᱟᱲᱟᱭ ᱠᱟᱱᱟ ᱥᱟᱱᱛᱟᱲ ᱥᱚᱢᱟᱡᱽ ᱨᱮ ᱥᱮ ᱥᱟᱱᱛᱟᱲ ᱨᱤᱛᱤ ᱨᱮᱣᱟᱡᱽ ᱨᱮ ᱱᱚᱣᱟ ᱤᱭᱩᱴᱤᱭᱩᱵᱽ ᱪᱮᱱᱮᱞ ᱨᱮ ᱡᱟᱦᱟᱸᱭ ᱥᱮᱨᱮᱧ ᱛᱮ ᱟᱸᱫᱳᱲ ᱟᱠᱟᱫ, ᱡᱟᱦᱟᱸ ᱫᱚ ᱦᱩᱭᱩᱜ ᱠᱟᱱᱟ ᱥᱴᱤᱯᱷᱟᱱ ᱴᱩᱰᱩ᱾ ᱛᱚ ᱱᱩᱭ ᱥᱴᱤᱯᱷᱟᱱ ᱴᱩᱰᱩᱣᱟᱜ ᱦᱚᱸᱭ ᱥᱮᱨᱮᱧ ᱠᱟᱫᱟ ᱱᱚᱣᱟ ᱥᱟᱱᱛᱟᱞᱤ ᱯᱷᱤᱞᱢ ᱨᱮ, ᱥᱟᱶᱛᱮ ᱱᱚᱣᱟ ᱥᱟᱱᱛᱟᱞᱤ ᱯᱷᱤᱞᱢ ᱨᱮ ᱡᱟᱦᱟᱸ ᱰᱟᱵ ᱟᱠᱟᱱ ᱵᱷᱚᱭᱮᱥ, ᱱᱚᱣᱟ ᱦᱚᱸ ᱩᱱᱤᱭᱟᱜ ᱥᱴᱩᱰᱤᱭᱳ ᱨᱮᱜᱮ ᱨᱮᱠᱚᱨᱰᱤᱝ ᱠᱟᱱᱟ᱾ ᱛᱚ ᱛᱟᱺᱜᱤ ᱛᱟᱲᱟᱜ ᱨᱮ ᱡᱚᱛᱚ ᱦᱚᱲ ᱵᱚᱱ ᱛᱟᱦᱮᱱ ᱠᱟᱱᱟ, ᱡᱟᱦᱟᱸ ᱫᱚ ᱱᱚᱣᱟ ᱦᱨᱤᱫᱚᱭ ᱨᱟᱱᱤ ᱯᱷᱤᱞᱢ, ᱱᱚᱣᱟ ᱦᱨᱤᱫᱚᱭ ᱨᱟᱱᱤ ᱥᱟᱱᱛᱟᱞᱤ ᱯᱷᱤᱞᱢ ᱢᱮᱛᱟᱜ ᱢᱮ ᱯᱷᱩᱞ ᱯᱷᱤᱞᱢ ᱵᱚᱱ ᱧᱮᱞ ᱧᱟᱢᱟ ᱟᱹᱰᱤ ᱩᱥᱟᱹᱨᱟ ᱜᱮ, ᱪᱮᱫᱟᱜ ᱥᱮ ᱱᱚᱣᱟ ᱨᱮᱭᱟᱜ ᱴᱨᱮᱞᱟᱨ ᱵᱷᱤᱰᱤᱭᱳ ᱢᱟ ᱦᱮᱡ ᱪᱩᱠᱟᱹᱣ ᱮᱱᱟ, ᱡᱟᱦᱟᱸ ᱫᱚᱵᱚᱱ ᱵᱟᱲᱟᱭ ᱠᱟᱱ ᱴᱤᱨ ᱵᱩᱨᱩ ᱯᱨᱚᱰᱟᱠᱥᱚᱱ ᱤᱭᱩᱴᱤᱭᱩᱵᱽ ᱪᱮᱱᱮᱞ ᱨᱮ ᱱᱚᱣᱟ ᱨᱮᱭᱟᱜ ᱴᱨᱮᱞᱟᱨ ᱵᱷᱤᱰᱤᱭᱳ ᱦᱮᱡ ᱪᱩᱠᱟᱹᱣ ᱠᱟᱱᱟ᱾ ᱛᱚ ᱡᱟᱦᱟᱸᱭ ᱜᱟᱛᱮ ᱠᱚᱜᱮ ᱱᱚᱣᱟ ᱨᱮᱭᱟᱜ ᱴᱨᱮᱞᱟᱨ ᱵᱷᱤᱰᱤᱭᱳ ᱵᱟᱵᱚᱱ ᱧᱮᱞ ᱠᱟᱜ ᱠᱷᱟᱡ, ᱴᱤᱨ ᱵᱩᱨᱩ ᱯᱨᱚᱰᱟᱠᱥᱚᱱ ᱤᱭᱩᱴᱤᱭᱩᱵᱽ ᱪᱮᱱᱮᱞ ᱵᱚᱱ ᱪᱟᱞᱟᱜ ᱢᱟ ᱟᱨ ᱚᱸᱰᱮ ᱠᱷᱚᱱ ᱵᱚᱱ ᱧᱮᱞ ᱢᱟ, ᱟᱨ ᱵᱷᱤᱰᱤᱭᱳ ᱵᱚᱱ ᱠᱩᱥᱤᱭᱟᱜ ᱠᱷᱟᱡ ᱞᱟᱭᱤᱠ ᱵᱚᱱ, ᱥᱮᱭᱟᱨ ᱟᱵᱚᱱ ᱟᱨ ᱪᱮᱱᱮᱞ ᱵᱚᱱ ᱥᱟᱵᱥᱠᱨᱟᱭᱤᱵ ᱢᱟ᱾ ᱪᱮᱫᱟᱜ ᱥᱮ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱟᱵᱚ ᱠᱚ ᱛᱟᱞᱟᱨᱮ ᱥᱮ ᱱᱚᱝᱠᱟᱱᱟᱜ ᱢᱚᱡᱽ ᱢᱚᱡᱽ ᱯᱷᱤᱞᱢ ᱟᱵᱚ ᱠᱚ ᱛᱟᱞᱟ ᱨᱮᱠᱚ ᱟᱹᱜᱩ ᱫᱟᱲᱮᱭᱟᱜ ᱢᱟ, ᱥᱮ ᱢᱚᱡᱽ ᱢᱚᱡᱽ ᱟᱵᱚ ᱚᱱᱟ ᱧᱮᱞ ᱠᱟᱛᱮ ᱡᱟᱦᱟᱱᱟᱜ ᱥᱤᱠᱷᱱᱟᱹᱛ ᱵᱚᱱ ᱧᱟᱢᱟ᱾ ᱚᱱᱟ ᱤᱭᱟᱹᱛᱮ ᱱᱚᱣᱟ ᱯᱷᱤᱞᱢ ᱨᱮ ᱡᱚᱛᱚ ᱠᱷᱚᱱ ᱡᱚᱛᱚ ᱵᱚᱱ ᱥᱟᱯᱳᱨᱴ ᱵᱚᱱ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨᱦᱚᱸ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱢᱟ ᱤᱧ ᱥᱮᱫ ᱠᱷᱚᱱ ᱡᱚᱛᱚ ᱠᱚ ᱡᱚᱦᱟᱨ᱾